ᱠᱮᱜᱼᱟ ᱦᱳ᱾ ᱮ ᱜᱚ, ᱯᱩᱲᱤ ᱠᱚ ᱡᱚᱢᱮᱜᱼᱟ ᱱᱩᱠᱩ, ᱱᱩᱠᱩ, ᱱᱩᱠᱩ᱾ ᱢᱟ ᱱᱩᱠᱩ᱾ ᱱᱚᱛᱮ ᱞᱮ ᱯᱩᱲᱤ, ᱟᱨ ᱤᱧ ᱫᱚ ᱠᱟᱹᱱᱟᱹᱧ ᱠᱩᱲᱤ᱾ ᱯᱩᱲᱤᱢ ᱡᱚᱢ ᱫᱟ ᱟᱨ ᱟᱢ ᱦᱚᱸ ᱠᱟᱱᱟᱢ ᱠᱩᱲᱤ? ᱵᱟᱯᱨᱮ᱾ ᱟᱨ ᱟᱯᱮ ᱪᱮᱫ ᱯᱮ ᱪᱤᱠᱟᱹᱭᱟ? ᱱᱤᱛ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱜᱟᱱ ᱱᱚᱰᱮ ᱠᱚ ᱪᱷᱩᱴᱟᱹᱣ ᱠᱟᱱᱟ ᱠᱟᱹᱢᱤ ᱨᱮ, ᱯᱤᱠᱱᱤᱠ ᱢᱟᱱᱟᱣ ᱱᱚᱜᱼᱚ ᱱᱚᱝᱠᱟ ᱠᱚ ᱦᱮᱡ ᱟᱠᱟᱱᱟ᱾ ᱢᱟᱥᱮ, ᱪᱮᱫ ᱞᱮᱠᱟ ᱯᱮ ᱟᱴᱠᱟᱨᱮᱜᱼᱟ ᱛᱤᱦᱤᱧ ᱫᱚ? ᱫᱚᱢᱮ ᱵᱮᱥ ᱞᱮ ᱵᱩᱡᱷᱟᱹᱣ ᱮᱫᱟ, ᱯᱩᱨᱟᱹ ᱵᱮᱥ ᱞᱮ ᱟᱴᱠᱟᱨᱮᱜᱼᱟ᱾ ᱡᱚᱛᱚ ᱠᱚ ᱡᱚᱦᱟᱨ, ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱥᱤᱧ ᱯᱟᱥᱮ ᱯᱮ ᱱᱟᱯᱟᱭ ᱜᱮᱭᱟ ᱟᱨ ᱤᱧ ᱱᱟᱯᱟᱭ ᱜᱮᱭᱟ᱾ ᱟᱨ ᱛᱮᱦᱮᱧ ᱯᱩᱨᱟᱹ ᱴᱚᱲᱚᱡ ᱴᱷᱮᱱ ᱜᱟᱰᱟ ᱱᱟᱞᱟ ᱨᱮᱞᱮ ᱦᱮᱡ ᱟᱠᱟᱱᱟ ᱟᱨ ᱯᱮ ᱧᱮᱞ ᱫᱟᱲᱮᱭᱟᱜ ᱠᱟᱱ ᱜᱮᱭᱟ ᱟᱞᱮᱭᱟᱜ ᱱᱟᱭᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱟᱞᱮ ᱟᱨ ᱯᱤᱠᱱᱤᱠ ᱢᱟᱱᱟᱣ ᱞᱮ ᱦᱮᱡ ᱟᱠᱟᱱᱟ᱾ ᱩᱱᱤ ᱢᱤᱫᱴᱮᱱ ᱵᱟᱹᱵᱩ ᱜᱤᱫᱽᱨᱟᱹᱭ ᱦᱮᱡ ᱟᱠᱟᱱᱟ᱾ ᱚᱠᱟ ᱥᱟᱢᱟᱱ? ᱪᱟᱣᱞᱮ ᱠᱚ, ᱥᱚᱵᱽᱡᱤ᱾ ᱟᱨ ᱢᱮᱨᱚᱢ ᱡᱤᱞ ᱠᱚᱭᱟ? ᱟᱨ ᱥᱤᱢ ᱠᱚ᱾ ᱟᱨ ᱰᱟᱝᱨᱤ ᱡᱤᱞ ᱡᱚᱢ ᱜᱮᱭᱟ ᱵᱮᱱ ᱟᱵᱮᱱ? ᱦᱮᱸ? ᱦᱮᱸ᱾ ᱟᱨ ᱛᱤᱱᱟᱹᱜ ᱰᱷᱮᱨ ᱦᱚᱲ ᱯᱮ ᱦᱮᱡ ᱟᱠᱟᱱᱟ? ᱛᱤᱱᱟᱹᱜ ᱰᱷᱮᱨ ᱦᱚᱲ? 10 ᱦᱚᱲ ᱠᱚ ᱦᱮᱡ ᱟᱠᱟᱱᱟ᱾ ᱛᱚ ᱱᱩᱠᱩ ᱯᱮ ᱧᱮᱞ ᱫᱟᱲᱮᱭᱟᱜ ᱠᱟᱱ ᱜᱮᱭᱟ, ᱮᱠᱮᱱ ᱠᱟᱹᱴᱤᱡ ᱠᱟᱹᱴᱤᱡ ᱜᱤᱫᱽᱨᱟᱹ ᱠᱚ ᱦᱮᱡ ᱟᱠᱟᱱᱟ᱾ ᱟᱫᱚ ᱯᱤᱠᱱᱤᱠ ᱢᱟᱱᱟᱣ ᱠᱚ ᱦᱮᱡ ᱟᱠᱟᱱᱟ᱾ ᱯᱩᱨᱟᱹ ᱯᱮ ᱦᱤᱨᱳᱜ ᱠᱟᱱᱟ ᱵᱟᱝ? ᱢᱚᱡᱽ ᱜᱮ ᱵᱩᱡᱷᱟᱹᱜ ᱠᱟᱱᱟ ᱜᱟᱰᱟ ᱨᱮ ᱦᱮᱡ ᱠᱟᱛᱮ? ᱦᱮᱸ, ᱢᱚᱡᱽ ᱜᱮ᱾ ᱪᱮᱫ ᱪᱤᱠᱟᱹ ᱯᱮ ᱦᱮᱡ ᱟᱠᱟᱱᱟ? ᱰᱟᱹᱵᱽᱨᱟᱹᱜ᱾ ᱰᱟᱹᱵᱽᱨᱟᱹᱜ? ᱚ᱾ ᱟᱪᱪᱷᱟ, ᱛᱚ ᱱᱚᱜᱼᱚᱭ ᱜᱟᱰᱟ ᱠᱟᱱᱟ, ᱱᱚᱜᱼᱚᱭ ᱪᱮᱫ ᱞᱮᱠᱟ ᱜᱟᱰᱟ ᱯᱮ ᱧᱮᱞ ᱮᱫᱟ, ᱵᱚᱦᱩᱛ ᱵᱮᱥ ᱢᱮᱱᱟᱜᱼᱟ ᱜᱟᱰᱟ᱾ ᱴᱷᱤᱠ ᱜᱮᱭᱟ, ᱞᱟᱦᱟ ᱥᱮᱫ ᱚᱱᱠᱟ ᱜᱮ ᱟᱨ ᱵᱚᱱ ᱧᱮᱞᱟ᱾ ᱦᱟᱹᱱᱤ ᱟᱨ ᱢᱤᱫᱴᱮᱡ ᱠᱚᱲᱟᱭ ᱦᱮᱡ ᱮᱱᱟ᱾ ᱞᱟᱹᱭ ᱢᱮ, ᱚᱠᱟ ᱥᱮᱫ ᱯᱮ ᱦᱮᱡ ᱮᱱᱟ? ᱭᱟ, ᱚᱱᱛᱮ ᱜᱚ ᱞᱟᱛᱟᱨ ᱜᱟᱰᱟ ᱠᱷᱚᱡ ᱭᱟ᱾ ᱛᱤᱱᱟᱹᱜ ᱡᱷᱟᱹᱞ? ᱟᱵᱮᱱ ᱮᱠᱫᱚᱢ ᱢᱤᱫ ᱠᱮᱢᱮᱨᱟ ᱛᱷᱟᱠᱟᱜ ᱠᱷᱟᱱ ᱧᱟᱢ ᱦᱚᱸ ᱵᱟᱹᱧ ᱧᱟᱢᱮᱫ ᱵᱮᱱ, ᱮᱠᱫᱚᱢ ᱱᱚᱝᱠᱟ ᱠᱟᱛᱮ ᱟᱹᱪᱩᱨᱚᱜ ᱠᱟᱱᱟ ᱮᱠᱫᱚᱢ ᱜᱷᱟᱴᱚ ᱜᱷᱟᱴᱚ᱾ ᱚ᱾ ᱟᱹᱞᱤᱧ ᱢᱟ ᱵᱤᱨ ᱵᱤᱨ ᱛᱮᱞᱤᱧ ᱦᱮᱡ ᱮᱱ ᱰᱟᱭᱨᱮᱠᱴ ᱜᱟᱰᱟ ᱨᱮ᱾ ᱜᱟᱰᱟ ᱜᱟᱰᱟ ᱛᱮ ᱰᱟᱭᱨᱮᱠᱴ ᱜᱟᱰᱟ ᱨᱮ᱾ ᱦᱮᱸ, ᱛᱚ ᱡᱮᱞᱮᱠᱟ ᱛᱮᱜᱮ ᱢᱟ ᱱᱟᱯᱟᱭ ᱢᱮᱱᱟᱜᱼᱟ᱾ ᱟᱞᱮ ᱟᱭᱢᱟ ᱜᱟᱱ ᱦᱚᱲ ᱞᱮ ᱦᱮᱡ ᱟᱠᱟᱱᱟ, ᱠᱤᱪᱷᱩ ᱜᱟᱱ ᱫᱮᱞᱟ ᱛᱚᱵᱮ ᱩᱱᱠᱩ ᱤᱧ ᱩᱫᱩᱜ ᱟᱵᱚᱱᱟ᱾ ᱟᱨ ᱛᱮᱦᱮᱧᱟᱜ ᱯᱤᱠᱱᱤᱠ ᱨᱮ ᱛᱤᱱᱟᱹᱜ ᱢᱟᱥᱛᱤ ᱵᱩᱡᱷᱟᱹᱜᱼᱟ, ᱚᱱᱟ ᱫᱚ ᱟᱞᱟᱜᱽ ᱜᱮ ᱵᱟᱛ ᱠᱟᱱᱟ᱾ ᱫᱮᱞᱟ ᱛᱚᱵᱮᱧ ᱩᱫᱩᱜ ᱟᱵᱚᱱᱟ᱾ ᱟᱨ ᱟᱞᱮ ᱟᱭᱢᱟ ᱜᱟᱱ ᱱᱤᱛᱚᱜ ᱪᱮᱫ ᱠᱚ ᱪᱤᱠᱟᱹᱭᱮᱫᱼᱟ, ᱩᱱᱠᱩᱧ ᱩᱫᱩᱜ ᱟᱵᱚᱱᱟ᱾ ᱪᱮᱫᱟᱜ ᱥᱮ ᱜᱟᱰᱟ ᱨᱮ ᱦᱮᱡ ᱠᱟᱛᱮ ᱟᱞᱮ ᱟᱹᱰᱤ ᱢᱚᱡᱽ ᱞᱮ ᱵᱩᱡᱷᱟᱹᱣ ᱮᱫᱟ᱾ ᱟᱨ ᱱᱚᱣᱟ ᱯᱤᱠᱱᱤᱠ ᱢᱟᱱᱟᱣ ᱜᱮᱞᱮ ᱦᱮᱡ ᱟᱠᱟᱱᱟ ᱛᱮᱦᱮᱧ᱾ ᱛᱚ ᱴᱷᱤᱠ ᱜᱮᱭᱟ, ᱛᱟᱦᱚᱞᱮᱧ ᱩᱫᱩᱜ ᱟᱵᱚᱱ ᱠᱟᱱᱟ᱾ ᱟᱨ ᱯᱤᱠᱱᱤᱠ ᱪᱮᱫ ᱞᱮᱠᱟ ᱞᱮ ᱢᱟᱱᱟᱣ ᱮᱫᱟ, ᱩᱱᱤᱧ ᱩᱫᱩᱜ ᱟᱵᱚᱱᱟ, ᱪᱮᱫ ᱠᱚᱠᱚ ᱠᱟᱹᱢᱤᱭᱮᱫᱼᱟ᱾ ᱛᱚ ᱴᱷᱤᱠ ᱜᱮᱭᱟ, ᱫᱮᱞᱟ᱾ ᱛᱚ ᱜᱟᱭᱤᱡ, ᱱᱤᱛ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱜᱟᱱ ᱱᱚᱰᱮ ᱠᱚ ᱪᱷᱩᱴᱟᱹᱣ ᱠᱟᱱᱟ ᱠᱟᱹᱢᱤ ᱨᱮ, ᱯᱤᱠᱱᱤᱠ ᱢᱟᱱᱟᱣ ᱱᱚᱜᱼᱚ ᱱᱚᱝᱠᱟ ᱠᱚ ᱦᱮᱡ ᱟᱠᱟᱱᱟ᱾ ᱢᱟᱥᱮ, ᱪᱮᱫ ᱞᱮᱠᱟ ᱯᱮ ᱟᱴᱠᱟᱨᱮᱜᱼᱟ ᱛᱤᱦᱤᱧ ᱫᱚ? ᱫᱚᱢᱮ ᱵᱮᱥ ᱞᱮ ᱵᱩᱡᱷᱟᱹᱣ ᱮᱫᱟ᱾ ᱱᱩᱠᱩ ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ, ᱟᱯᱱᱟ ᱟᱯᱱᱤ ᱠᱟᱢ ᱠᱚ ᱠᱟᱹᱢᱤᱭᱮᱫᱼᱟ, ᱪᱷᱩᱴᱟᱹᱣ ᱠᱟᱱᱟ ᱠᱚ ᱠᱟᱹᱢᱤ ᱨᱮ᱾ ᱟᱨ ᱱᱩᱭ ᱱᱚᱰᱮ ᱜᱟᱢᱞᱟᱭ ᱪᱤᱠᱟᱹᱭᱮᱫᱟ? ᱪᱤᱠᱟᱹᱭ ᱞᱟᱹᱜᱤᱫ ᱮᱢ ᱦᱟᱞᱟᱝ ᱫᱟ? ᱚ, ᱪᱮᱫ ᱯᱮ ᱵᱮᱱᱟᱣ ᱞᱟᱜᱟ? ᱯᱩᱲᱤ᱾ ᱟᱢ ᱦᱚᱸᱛᱚ ᱠᱚ ᱢᱮᱛᱟᱢ ᱠᱟᱱ ᱜᱮᱭᱟ ᱠᱩᱲᱤ᱾ ᱦᱮᱸ ᱛᱚ, ᱟᱫᱚ ᱚᱱᱟ ᱛᱮᱜᱮ ᱦᱚᱸ ᱠᱩᱲᱤ ᱵᱮᱱᱟᱣ ᱞᱟᱜᱟ, ᱠᱩᱲᱤ ᱠᱚ ᱢᱮᱱ ᱥᱮ᱾ ᱚ, ᱴᱷᱤᱠ ᱜᱮ, ᱵᱮᱱᱟᱣ ᱯᱮ ᱯᱩᱨᱟᱹ ᱵᱮᱥ᱾ ᱟᱨ ᱪᱮᱫ ᱠᱚᱯᱮ ᱟᱹᱜᱩ ᱟᱠᱟᱫᱼᱟ? ᱰᱟᱹᱝᱨᱤ ᱡᱤᱞ ᱠᱚᱦᱚᱸ? ᱵᱟᱯᱮ ᱥᱮᱴᱮᱜᱟ ᱪᱮ? ᱛᱚ ᱱᱚᱜᱼᱚ ᱱᱚᱝᱠᱟ ᱯᱮ ᱧᱮᱞ ᱫᱟᱲᱮ ᱛᱟᱠᱚ ᱠᱟᱱ ᱜᱮᱭᱟ ᱥᱟᱢᱟᱱ, ᱟᱹᱰᱤ ᱵᱮᱥ ᱠᱚ ᱪᱷᱩᱴᱟᱹᱣ ᱠᱟᱱᱟ ᱮᱠᱫᱚᱢ ᱥᱮᱛᱟᱜ ᱠᱷᱚᱱᱟᱜ ᱯᱤᱠᱱᱤᱠ ᱢᱟᱱᱟᱣ ᱨᱮᱱᱟᱜ᱾ ᱟᱨ ᱱᱩᱠᱤᱱ ᱱᱚᱛᱮ ᱵᱮᱱ ᱪᱤᱠᱟᱹᱭᱟ ᱦᱳ ᱯᱮᱲᱟ? ᱛᱤᱱᱟᱹᱜ ᱜᱟᱱ ᱯᱮ ᱟᱹᱜᱩ ᱟᱠᱟᱫ ᱠᱚᱣᱟ ᱥᱤᱢ ᱫᱚ ᱯᱮᱲᱟ? ᱠᱚ ᱡᱚᱢ ᱦᱚᱸ ᱵᱟᱠᱚ ᱫᱟᱲᱮᱭᱟᱜᱼᱟ᱾ ᱦᱮᱸ? ᱚᱱᱟᱛᱮ ᱵᱟᱨᱭᱟ ᱠᱚ᱾ ᱚ, ᱵᱟᱨᱭᱟ? ᱪᱚᱞᱚ ᱴᱷᱤᱠ ᱜᱮᱭᱟ, ᱵᱚᱦᱩᱛ ᱯᱷᱟᱥᱴ ᱵᱮᱱ ᱠᱟᱹᱢᱤᱭᱮᱫᱼᱟ᱾ ᱛᱚ ᱱᱩᱠᱩ ᱱᱚᱝᱠᱟ ᱯᱮ ᱧᱮᱞ ᱫᱟᱲᱮᱭᱟᱠᱚ ᱠᱟᱱ ᱜᱮᱭᱟ, ᱯᱩᱨᱟᱹ ᱠᱟᱹᱢᱤ ᱨᱮᱠᱚ ᱪᱷᱩᱴᱟᱹᱣ ᱠᱟᱱᱟ᱾ ᱦᱮᱞᱳ ᱜᱟ, ᱪᱮᱫ ᱮᱢ ᱪᱤᱠᱟᱹᱭᱮᱫᱼᱟ ᱦᱳ? ᱥᱩᱡᱤ ᱮᱢ ᱯᱷᱮᱨᱮᱭᱮᱫ ᱠᱟᱱᱟ, ᱥᱩᱱᱩᱢ ᱢᱟ ᱵᱟᱹᱱᱩᱜ ᱛᱟᱢ᱾ ᱟᱞᱮ ᱢᱟ ᱫᱚ ᱵᱤᱱᱟᱹ ᱥᱩᱱᱩᱢ ᱛᱮᱞᱮ ᱯᱷᱮᱨᱮᱭᱮᱫᱼᱟ᱾ ᱚ, ᱵᱤᱱᱟᱹ ᱥᱩᱱᱩᱢ ᱛᱮᱜᱮ? ᱪᱚᱞᱚ, ᱟᱹᱰᱤ ᱜᱟᱱ ᱮᱠᱫᱚᱢ ᱠᱟᱹᱢᱤ ᱨᱮᱯᱮ ᱪᱷᱩᱴᱟᱹᱣ ᱠᱟᱱᱟ᱾ ᱡᱟᱣᱟᱵ ᱮᱢᱚᱜ ᱦᱩᱭᱩᱜ ᱠᱟᱱ ᱛᱟᱭᱟ᱾ ᱡᱚᱛᱚ ᱠᱚᱧ ᱩᱫᱩᱜ ᱟᱵᱚᱱᱟ ᱟᱨ ᱯᱩᱨᱟᱹ ᱠᱟᱹᱢᱤ ᱨᱮᱠᱚ ᱪᱷᱩᱴᱟᱹᱣ ᱠᱟᱱᱟ ᱱᱩᱠᱩ ᱱᱤᱛᱚᱜ ᱤᱧ ᱠᱷᱚᱱ ᱛᱟᱭᱚᱢ ᱥᱮᱫ ᱨᱮ ᱧᱮᱞ ᱫᱟᱲᱮᱭᱟᱠᱚ ᱠᱟᱱ ᱜᱮᱭᱟ ᱵᱮᱱ᱾ ᱟᱨ ᱤᱧ ᱱᱚᱛᱮ ᱨᱮ ᱵᱟᱱᱟᱣᱤᱧ᱾ ᱟᱨ ᱱᱩᱭ ᱱᱚᱰᱮ ᱧᱩᱛᱩᱢ ᱪᱮᱫ ᱠᱟᱱ ᱛᱟᱢᱟ? ᱨᱤᱛᱤᱠᱟ᱾ ᱪᱤᱞᱤ? ᱠᱤᱰᱩ᱾ ᱚ, ᱟᱢ ᱠᱟᱱ ᱜᱮᱭᱟᱢ ᱨᱤᱛᱤᱠᱟ ᱫᱚ? ᱯᱩᱨᱟᱹᱢ ᱦᱤᱨᱳᱜ ᱠᱟᱱ᱾ ᱛᱮᱦᱮᱧᱮᱢ ᱦᱮᱡ ᱠᱟᱱ ᱛᱮ ᱱᱚᱛᱮ ᱪᱮᱫ ᱞᱮᱠᱟᱢ ᱟᱴᱠᱟᱨ ᱮᱫᱟ? ᱢᱚᱡᱽ ᱜᱮ? ᱦᱮᱸ, ᱢᱮᱫ ᱵᱟᱢ ᱮᱥᱮᱫ᱾ ᱦᱮᱸ᱾ ᱵᱟᱫᱢᱟᱥ, ᱤᱧ ᱦᱚᱸ ᱚᱡᱚᱜ ᱤᱧ ᱠᱟᱱᱟ ᱞᱤᱯᱤᱥᱴᱤᱠ᱾ ᱢᱤᱫᱴᱟᱝ ᱞᱤᱯᱤᱥᱴᱤᱠ ᱤᱧ ᱠᱟᱱᱟ, ᱥᱮᱢ ᱵᱤᱥᱞᱤᱢ ᱤᱧ ᱠᱟᱱᱟ᱾ ᱯᱟᱴᱮᱞ, ᱯᱩᱨᱟᱹᱢ ᱦᱤᱨᱳᱜ ᱠᱟᱱᱟ᱾ ᱦᱮᱸ? ᱪᱮᱫ ᱞᱮᱠᱟᱢ ᱟᱴᱠᱟᱨ ᱮᱫᱟ ᱜᱟᱰᱟ ᱨᱮ ᱦᱮᱡ ᱠᱟᱛᱮ? ᱪᱚᱞᱚ ᱴᱷᱤᱠ ᱜᱮᱭᱟ, ᱚᱱᱠᱟ ᱜᱮ ᱱᱮᱠᱥᱴ ᱟᱨᱦᱚᱸ ᱵᱷᱤᱰᱤᱭᱳᱧ ᱩᱫᱩᱜ ᱟᱵᱚᱱᱟ, ᱪᱮᱫᱟᱜ ᱥᱮ ᱛᱮᱦᱮᱧᱟᱜ ᱫᱚ ᱵᱚᱦᱩᱛ ᱤᱧ ᱢᱚᱡᱽ ᱜᱮ ᱦᱟᱸᱜ ᱵᱩᱡᱷᱟᱹᱜᱼᱟ ᱟᱨ ᱟᱹᱰᱤ ᱵᱮᱥ᱾ ᱪᱮᱫ ᱯᱮ ᱪᱤᱠᱟᱹᱭᱮᱫᱼᱟ ᱦᱳ? ᱟᱭᱳ ᱜᱚ, ᱯᱩᱲᱤ ᱠᱚ ᱡᱚᱢᱮᱜᱼᱟ ᱱᱩᱠᱩ, ᱱᱩᱠᱩ, ᱱᱩᱠᱩ᱾ ᱢᱟ ᱱᱩᱠᱩ᱾ ᱱᱚᱛᱮ ᱞᱮ ᱯᱩᱲᱤ ᱟᱨ ᱤᱧ ᱫᱚ ᱠᱟᱹᱱᱟᱹᱧ ᱠᱩᱲᱤ᱾ ᱯᱩᱲᱤᱢ ᱡᱚᱢ ᱮᱫᱟ ᱟᱨ ᱟᱢ ᱦᱚᱸ ᱠᱟᱱᱟᱢ ᱠᱩᱲᱤ? ᱵᱟᱯᱨᱮ᱾ ᱟᱨ ᱟᱯᱮ ᱪᱮᱫ ᱯᱮ ᱪᱤᱠᱟᱹᱭᱮᱫᱟ ᱭᱟ? ᱥᱤᱵᱤᱞᱮᱫ ᱯᱮᱭᱟ ᱥᱮ ᱵᱟᱭᱟ? ᱵᱟᱯᱮ ᱞᱟᱸᱫᱟ ᱵᱟᱲᱟᱭᱟ᱾ ᱚᱱᱟ ᱫᱚ ᱚᱠᱚᱭᱟᱜ ᱡᱩᱲᱩ? ᱮᱠᱥᱴᱨᱟ ᱡᱩᱲᱩ ᱯᱮ ᱟᱹᱠᱷᱨᱤᱧ ᱮᱫᱟ? ᱦᱮᱸ? ᱞᱟᱹᱭ ᱟᱠᱚ ᱯᱮ ᱢᱟ, ᱚᱠᱚᱭ ᱠᱚᱯᱮ ᱮᱢᱟ ᱠᱚ ᱞᱟᱹᱜᱤᱫ? ᱥᱟᱨᱮᱡ ᱟᱠᱚ ᱯᱮ᱾ ᱮᱢᱟ ᱯᱮᱭᱟ᱾ ᱟᱫᱚ ᱟᱞᱮ ᱞᱮ ᱡᱚᱢ ᱠᱮᱜᱼᱟ, ᱥᱟᱨᱮᱡ ᱠᱟᱱ ᱠᱷᱟᱱ ᱞᱮ ᱮᱢᱟ ᱯᱮᱭᱟ, ᱵᱟᱠᱷᱟᱡ ᱵᱟᱞᱮ ᱮᱢᱟ ᱯᱮᱭᱟ᱾ ᱱᱤᱛᱚᱜ ᱫᱚ ᱩᱞᱤ ᱫᱟᱜ ᱡᱚᱨᱚᱜ ᱠᱟᱱ ᱜᱮᱭᱟ, ᱟᱫᱚ ᱵᱟᱞᱮ ᱱᱚᱜᱼᱚᱭ, ᱱᱚᱣᱟ ᱨᱮ ᱯᱩᱨᱟᱹ ᱞᱮ ᱯᱮᱨᱮᱡ ᱞᱮᱜᱼᱟ᱾ ᱜᱷᱟᱴᱟᱣ ᱮᱱ ᱛᱟᱞᱮᱭᱟ, ᱡᱚᱛᱚ ᱠᱚ ᱡᱚᱢ ᱪᱟᱵᱟᱭᱟ᱾ ᱤᱱᱟᱹ ᱨᱮᱸᱜᱮᱡ ᱨᱮᱸᱜᱮᱡ ᱦᱚᱲ ᱠᱚ ᱦᱮᱡ ᱟᱠᱟᱱ ᱛᱟᱦᱮᱱ ᱠᱷᱟᱡ᱾ ᱦᱮᱸ ᱥᱮ ᱭᱟ, ᱱᱩᱜᱼᱩ᱾ ᱨᱮᱸᱜᱮᱡ ᱨᱮᱸᱜᱮᱡ ᱥᱮᱢ ᱦᱮᱡ ᱞᱮᱱᱟ? ᱟᱨᱮ ᱵᱟ, ᱯᱩᱨᱟᱹ ᱯᱩᱲᱤ ᱡᱚᱢᱮᱫ ᱭᱟ ᱠᱩ, ᱠᱩ᱾ ᱴᱷᱤᱠ ᱜᱮ, ᱤᱧ ᱫᱚ ᱯᱩᱲᱤᱧ ᱠᱷᱤᱭᱟᱹᱣᱮᱫ ᱠᱚᱣᱟ, ᱵᱟᱹᱠᱤ ᱫᱚ ᱠᱩᱲᱤ ᱦᱚᱲ ᱠᱚ ᱡᱚᱢ ᱛᱷᱟᱠᱟᱜ ᱠᱟᱱᱟ ᱱᱚᱛᱮ, ᱧᱮᱞ ᱠᱚ ᱛᱟᱵᱚᱱ ᱯᱮ᱾ ᱟᱨ ᱱᱚᱰᱮ ᱠᱚᱲᱟ ᱦᱚᱲ ᱯᱩᱨᱟᱹ ᱥᱩᱠᱷᱤ᱾ ᱴᱷᱤᱠ ᱜᱮᱭᱟ, ᱡᱚᱢ ᱯᱮ ᱢᱟ᱾ ᱟᱨᱮ, ᱤᱧ ᱴᱷᱮᱡ ᱟᱹᱜᱩᱭ ᱢᱮ ᱦᱳ, ᱯᱟᱯᱟᱲ᱾ ᱢᱟᱱᱮ ᱟᱢ ᱫᱚ ᱵᱟᱢ ᱠᱩᱲᱟᱹᱣ ᱞᱮᱱᱟ? ᱵᱟᱝ, ᱱᱤᱛ ᱩᱛᱟᱹᱨ ᱯᱮ ᱠᱩᱲᱟᱹᱣᱤᱧ ᱠᱟᱱᱟ, ᱪᱮᱫ ᱤᱧ ᱞᱟᱹᱭᱟ? ᱡᱚᱢ ᱡᱚᱢ ᱛᱮᱠᱚ ᱡᱚᱢ ᱟᱥᱠᱮᱛ᱾ ᱦᱮᱞᱳ ᱜᱟᱭᱤᱥ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱯᱟᱯᱟᱲ᱾ ᱱᱚᱣᱟ ᱛᱟᱞᱟ ᱠᱟᱱᱟ, ᱱᱚᱣᱟ ᱥᱤᱢ ᱡᱤᱞ ᱠᱟᱱᱟ, ᱟᱨ ᱱᱚᱱᱛᱮ ᱫᱟᱠᱟ ᱠᱟᱱᱟ, ᱱᱚᱱᱛᱮ ᱛᱷᱟᱹᱨᱤ ᱠᱟᱱᱟ, ᱟᱨ ᱤᱧ ᱡᱚᱢ ᱮᱫᱟ᱾ ᱟᱨ ᱡᱚᱢ ᱡᱚᱢ ᱛᱮ ᱡᱤᱞ ᱢᱤᱫ ᱠᱤᱞᱳ ᱦᱮᱱᱟᱜ ᱛᱤᱧ ᱜᱮᱭᱟ, ᱟᱯᱮ ᱢᱟ ᱦᱟᱸᱰᱮ ᱢᱤᱫ ᱛᱷᱟᱹᱨᱤ ᱵᱟᱹᱠᱤ ᱜᱮ᱾ ᱟᱨ ᱱᱚᱜᱼᱚᱭ ᱫᱟᱠᱟ ᱡᱚᱢ, ᱫᱟᱠᱟ ᱯᱩᱨᱤ ᱡᱚᱢ ᱡᱚᱢ ᱛᱮ ᱯᱩᱨᱟᱹ ᱞᱟᱡ ᱚᱱᱟ ᱜᱟᱨᱟᱢ᱾ ᱥᱮᱛᱟᱜ ᱦᱟᱸᱜ ᱚᱱᱟ ᱫᱚ ᱦᱟᱸᱜ ᱩᱰᱩᱠᱚᱜᱼᱟ ᱛᱚ᱾ ᱴᱷᱤᱠ ᱜᱮᱭᱟ, ᱦᱟᱱᱛᱮ ᱧᱮᱞ ᱠᱚᱯᱮ ᱞᱟᱦᱟ ᱥᱮᱫ, ᱟᱨ ᱱᱚᱣᱟ ᱪᱮᱫ ᱞᱮᱠᱟ ᱯᱮ ᱵᱩᱡᱷᱟᱹᱣᱟ ᱦᱟᱸᱜ ᱠᱚᱢᱮᱱᱴ ᱛᱮ ᱵᱟᱲᱟᱭ ᱦᱚᱪᱚᱧ ᱯᱮ᱾